ᱥᱤᱵᱤᱞ ᱠᱟᱱᱟ? ᱫᱚᱢᱮ ᱥᱤᱵᱤᱞ ᱠᱟᱱᱟ᱾ ᱫᱚᱢᱮ ᱡᱚᱢ ᱥᱟᱱᱟ ᱠᱟᱱᱟ᱾ ᱢᱟᱱᱮ ᱛᱮᱦᱮᱧ ᱥᱮᱛᱟᱜ ᱤᱧ ᱧᱮᱞ ᱮᱫᱟ ᱢᱤᱫᱴᱟᱝ ᱤᱢᱮᱞ ᱨᱮ ᱢᱮᱥᱮᱡᱽ ᱦᱮᱡ ᱠᱟᱱᱟ ᱠᱤ ᱟᱢᱟᱜ ᱵᱷᱤᱰᱤᱭᱳ ᱫᱚ ᱰᱤᱞᱤᱴ ᱮᱱᱟ᱾ ᱠᱟᱨᱚᱱ ᱫᱚ ᱚᱱᱟ ᱠᱟᱱᱟ ᱠᱤ ᱟᱢ ᱜᱤᱫᱽᱨᱟᱹ ᱦᱟᱜ ᱥᱮᱯᱴᱤ ᱵᱟᱢ ᱫᱚᱦᱚ ᱞᱮᱜᱼᱟ᱾ ᱱᱟᱛᱮ ᱦᱤᱡᱩᱜ ᱢᱮ᱾ ᱜᱤᱫᱽᱨᱟᱹ ᱦᱟᱜ ᱥᱮᱯᱴᱤ ᱢᱟᱱᱮ ᱩᱱᱠᱩ ᱠᱚ ᱠᱷᱮᱞᱮᱫ ᱛᱟᱦᱮᱸᱫ᱾ ᱠᱷᱮᱞ ᱫᱚ ᱵᱟᱝ ᱜᱮ, ᱢᱟᱱᱮ ᱠᱟᱨᱚᱱ ᱪᱤᱠᱟᱹᱭᱮᱱᱟ ᱥᱮ, ᱦᱚᱞᱟ ᱤᱧᱤᱧ ᱪᱟᱞᱟᱜ ᱠᱟᱱ ᱛᱟᱦᱮᱱᱟ ᱞᱟᱫᱷᱱᱟᱥᱳᱞ᱾ ᱦᱮᱸ᱾ ᱛᱚ ᱞᱟᱫᱷᱱᱟᱥᱳᱞ ᱪᱟᱞᱟᱜ ᱚᱠᱛᱚ ᱨᱮ ᱚᱱᱟ ᱵᱟᱹᱫᱽ ᱨᱮᱱᱟᱜ ᱞᱮᱸᱜᱟ ᱫᱷᱟᱨᱮ ᱨᱮᱱᱟᱜ ᱫᱟᱜ ᱵᱟᱝ ᱩᱰᱩᱠᱚᱜ ᱠᱟᱱᱟ, ᱱᱚᱰᱮ, ᱱᱚᱰᱮ, ᱚᱱᱟ ᱰᱷᱤᱞᱟᱹ ᱦᱟᱨᱟ ᱱᱚᱰᱮ᱾ ᱦᱳᱭᱛᱚ, ᱱᱚᱰᱮ᱾ ᱚᱸᱰᱮ ᱜᱤᱫᱽᱨᱟᱹ ᱞᱟᱯᱴᱟ ᱟᱛᱮ ᱠᱚ ᱫᱚᱱ ᱵᱟᱲᱟᱭᱮᱫ ᱛᱟᱦᱮᱱᱟ᱾ ᱚᱦᱚ᱾ ᱟᱫᱚ, "ᱮ, ᱫᱚᱱ ᱯᱮᱭᱟ, ᱫᱚᱱ ᱯᱮᱭᱟ, ᱨᱟᱠᱟᱵ ᱯᱮ, ᱨᱟᱠᱟᱵ ᱯᱮ," ᱠᱚ ᱫᱚᱱ ᱠᱮᱜᱼᱟ᱾ ᱤᱭᱩᱴᱤᱭᱩᱵ ᱫᱚ ᱚᱱᱟ ᱧᱮᱞ ᱠᱮᱜᱼᱟ ᱠᱤ ᱟᱢ ᱫᱚ ᱜᱤᱫᱽᱨᱟᱹᱣᱟᱜ ᱫᱷᱮᱭᱟᱱ ᱵᱟᱢ ᱫᱚᱦᱚᱭᱮᱫᱟᱢ, ᱦᱩᱭ ᱦᱚᱸ ᱜᱚᱡ ᱦᱚᱸᱠᱚ ᱫᱟᱲᱮᱭᱟᱜᱼᱟ ᱥᱮ᱾ ᱟᱫᱚ ᱤᱭᱩᱴᱤᱭᱩᱵ ᱫᱚ ᱵᱟᱭ ᱵᱟᱲᱟᱭᱟ, ᱧᱮᱞ ᱯᱮ, ᱩᱱᱠᱩ ᱫᱚ ᱥᱟᱱᱛᱟᱲ ᱜᱤᱫᱽᱨᱟᱹ ᱠᱟᱱᱟ ᱠᱚ, ᱥᱟᱱᱛᱟᱲ ᱜᱤᱫᱽᱨᱟᱹ ᱟᱹᱰᱤ ᱠᱚ ᱠᱮᱴᱮᱡ ᱜᱮᱭᱟ᱾ ᱩᱱᱠᱩ ᱫᱚ ᱱᱟᱹᱭ ᱨᱮᱦᱚᱸ ᱠᱚ ᱯᱟᱭᱨᱟᱜᱼᱟ, ᱜᱟᱰᱟ ᱨᱮᱦᱚᱸ ᱠᱚ ᱯᱟᱭᱨᱟᱜᱼᱟ᱾ ᱟᱨ ᱱᱚᱣᱟ ᱢᱟ ᱚᱱᱟ ᱵᱟᱹᱫᱽ ᱨᱮᱭᱟᱜ ᱫᱟᱜ ᱠᱟᱱᱟ᱾ ᱟᱫᱚ ᱚᱱᱟ ᱠᱷᱟᱹᱛᱤᱨ᱾ ᱚᱱᱟ ᱠᱷᱟᱹᱛᱤᱨ ᱤᱭᱩᱴᱤᱭᱩᱵ ᱨᱮ ᱚᱪᱚᱜ ᱜᱤᱰᱤ ᱠᱟᱱᱟ ᱵᱷᱤᱰᱤᱭᱳ ᱚᱱᱟ᱾ ᱤᱭᱩᱴᱤᱭᱩᱵ, ᱤᱭᱩᱴᱤᱭᱩᱵ᱾ ᱤᱭᱩᱴᱤᱭᱩᱵ ᱵᱟᱞᱟ᱾ ᱛᱚ ᱱᱤᱛᱚᱜ ᱦᱩᱭ ᱠᱟᱱᱟ ᱢᱟᱥᱚᱲᱤᱭᱟᱹ ᱨᱮ, ᱟᱨ ᱟᱞᱮ ᱵᱷᱟᱭ ᱞᱮ ᱟᱹᱜᱩ ᱠᱟᱫᱮᱭᱟ, ᱟᱨ ᱠᱟᱹᱡ ᱮ ᱨᱩᱣᱟᱹ ᱧᱚᱜᱚᱜ ᱠᱟᱱᱟ, ᱵᱟᱭ ᱵᱮᱥᱚᱜ ᱠᱟᱱ ᱛᱟᱦᱮᱱᱟ ᱵᱟᱨ ᱫᱤᱱ ᱠᱷᱚᱱ᱾ ᱛᱚ ᱵᱮᱥᱤ ᱥᱤᱨᱤᱭᱟᱥ ᱫᱚ ᱵᱟᱝ ᱜᱮ, ᱱᱚᱨᱢᱟᱞ ᱧᱚᱜ ᱜᱮ ᱤᱱᱠᱟᱹ, ᱟᱨ ᱞᱳᱠᱟᱞ ᱨᱟᱱ ᱡᱚᱢ ᱛᱮᱢᱟ ᱵᱟᱭ ᱵᱮᱥ ᱞᱮᱱᱟ, ᱛᱚ ᱚᱱᱟ ᱠᱷᱟᱹᱛᱤᱨ ᱜᱮ ᱥᱮᱛᱟᱜ ᱠᱷᱚᱱ ᱪᱮᱫ ᱦᱚᱸ ᱵᱟᱹᱧ ᱡᱚᱢ ᱟᱠᱟᱫ ᱛᱮᱧ ᱢᱚᱱᱮᱭᱟ ᱠᱤ ᱠᱟᱹᱡ ᱱᱟᱥᱛᱟ ᱵᱟᱲᱟ ᱦᱩᱭᱩᱜᱼᱟ᱾ ᱟᱨᱮ ᱵᱟᱦ᱾ ᱠᱷᱟᱞᱟ ᱨᱮ ᱵᱟᱝ ᱥᱟᱵ ᱠᱟᱱ ᱛᱟᱦᱮᱱᱟ, ᱚᱱᱟ ᱛᱮ ᱛᱷᱟᱹᱨᱤ ᱨᱮ ᱮᱢᱟᱫᱤᱧᱟ᱾ ᱟᱨ 20 ᱴᱟᱠᱟ ᱨᱮᱭᱟᱜ ᱠᱟᱱᱟ, ᱵᱮᱥᱤ ᱫᱚ ᱵᱟᱝ ᱜᱮ, 20 ᱴᱟᱠᱟ ᱨᱮᱭᱟᱜ᱾ ᱟᱨ ᱩᱱᱟᱹᱜ ᱜᱷᱟᱹᱲᱤᱡ ᱧᱮᱞᱮᱫ ᱵᱮᱱᱟ? ᱦᱮᱸ? ᱩᱱᱟᱹᱜ ᱜᱷᱟᱹᱲᱤᱡ ᱧᱮᱞᱮᱫ ᱵᱮᱱᱟ? ᱟᱹᱰᱤ ᱜᱷᱟᱹᱲᱤᱡ ᱚᱸᱰᱮ ᱫᱚ ᱟᱨᱚ ᱯᱟᱹᱴᱤ ᱠᱮᱫᱮᱭᱟ᱾ ᱟᱫᱚ ᱱᱚᱰᱮ ᱫᱩᱲᱩᱵ ᱦᱟᱛᱟᱲ ᱠᱟᱱ ᱠᱷᱟᱡ ᱵᱚᱞᱚ ᱛᱚᱨᱟ ᱦᱟᱸᱰᱮ ᱫᱚ ᱵᱟᱝ ᱫᱚ ᱚᱸᱰᱮ ᱫᱚ ᱠᱷᱟᱹᱞᱤ ᱜᱮ᱾ ᱢᱟ, ᱢᱟ, ᱞᱟᱜᱟᱣ ᱥᱟᱞᱟᱢ᱾ 2 ᱜᱷᱚᱱᱴᱟ ᱜᱟᱱ ᱦᱩᱭᱱᱟ ᱞᱟᱹᱭ ᱞᱮᱠᱷᱟᱱ, ᱥᱮ ᱵᱮᱥᱤ ᱜᱮ᱾ ᱪᱮᱫ ᱟᱨᱚ ᱦᱟᱛᱟᱣ ᱦᱩᱭᱩᱜᱼᱟ? ᱚᱱᱟ ᱟᱠᱷᱚᱨ ᱠᱮ ᱟᱰᱰᱟ ᱵᱚᱞᱮ ᱦᱩᱭᱩᱜᱼᱟ᱾ ᱦᱮᱸ᱾ ᱛᱤᱱᱟᱹᱜ ᱛᱮ ᱠᱮᱡᱤ? 180 ᱴᱟᱠᱟ᱾ 180 ᱴᱟᱠᱟ? ᱛᱤᱱᱟᱹᱜ, 140 ᱴᱟᱠᱟ? ᱡᱚᱛᱚ ᱜᱮ 30 ᱴᱟᱠᱟ ᱠᱟᱛᱮ? ᱟᱢ ᱫᱚ ᱪᱮᱫ ᱥᱟᱭᱤᱡ ᱧᱮᱞ ᱛᱮᱢ ᱤᱫᱤᱭᱟ? ᱯᱟᱞᱮ ᱫᱟᱜ ᱦᱩᱰᱤᱧ ᱠᱟᱹᱡ ᱛᱟᱞᱟᱝ ᱛᱟᱦᱮᱱᱟ᱾ ᱵᱟᱝ, ᱥᱮᱬᱟ ᱜᱮ, ᱰᱷᱮᱨ ᱜᱮ ᱛᱟᱦᱮᱱᱟ᱾ ᱥᱟᱹᱨᱤ ᱥᱮ ᱠᱷᱟᱹᱞᱤ? ᱚᱱᱟᱴᱟᱜ ᱩᱵ ᱧᱮᱞᱛᱮ ᱡᱟᱦᱟᱸᱢ ᱩᱭᱦᱟᱹᱨ ᱠᱟᱱᱟ? ᱦᱳᱭ, ᱚᱠᱚᱭ ᱚᱱᱠᱟ ᱞᱟᱦᱟ ᱱᱟᱹᱠᱤᱡ ᱵᱟᱲᱟᱜ ᱛᱟᱦᱮᱱᱟ ᱱᱚᱝᱠᱟ? ᱱᱟ ᱵᱟᱵᱟ ᱱᱚᱝᱠᱟ ᱱᱟᱹᱠᱤᱡ ᱵᱟᱲᱟ ᱜᱮ ᱛᱟᱦᱮᱱ ᱫᱚ, ᱞᱟᱦᱟ ᱵᱟᱢ ᱧᱮᱞ ᱠᱟᱫᱟ ᱯᱷᱳᱴᱳ ᱠᱚᱨᱮ? ᱮ, ᱠᱚᱴᱷᱤᱱ ᱦᱚᱲ ᱠᱟᱱᱟᱭ ᱱᱩᱭ ᱫᱚ᱾ ᱱᱚᱣᱟ ᱫᱚ ᱜᱟᱹᱰᱤ ᱞᱟᱜᱟ ᱞᱟᱜᱟ ᱛᱮ ᱚᱱᱠᱟ ᱜᱮ ᱦᱮᱭᱟᱨ ᱥᱴᱟᱭᱤᱞ ᱵᱮᱱᱟᱣ ᱟᱠᱟᱱ ᱛᱤᱧᱟ᱾ ᱤᱧ ᱵᱟᱵᱟ ᱞᱟᱦᱟ ᱱᱚᱝᱠᱟ ᱜᱮ ᱱᱟᱹᱠᱤᱡᱚᱜ ᱛᱟᱦᱮᱱᱟ, ᱢᱟᱱᱮ ᱠᱤ ᱛᱟᱞᱟ ᱨᱮ ᱠᱟᱛᱮ, ᱛᱟᱞᱟ ᱨᱮ ᱱᱟᱹᱠᱤᱡ ᱠᱟᱛᱮ ᱵᱟᱱᱟᱨ ᱥᱮᱫ ᱱᱚᱝᱠᱟ ᱱᱚᱝᱠᱟ ᱛᱟᱦᱮᱱᱟ᱾ ᱛᱚ ᱱᱤᱛᱚᱜ ᱪᱟᱞᱟᱜ ᱠᱟᱱᱟ ᱢᱟᱢᱟ ᱚᱲᱟᱜ᱾ ᱪᱤᱠᱟᱹᱛᱮ ᱱᱚᱣᱟ ᱡᱟᱦᱟᱸ ᱵᱮᱴᱨᱤ ᱢᱮᱱᱟᱜᱼᱟ, ᱱᱚᱣᱟ ᱜᱟᱹᱰᱤ ᱨᱤᱧ ᱞᱟᱜᱟᱣ ᱨᱤᱧ ᱥᱴᱟᱨᱴ ᱜᱮᱞᱟ᱾ ᱡᱩᱫᱤ ᱥᱴᱟᱨᱴᱚᱜ ᱠᱷᱟᱱ ᱫᱚ ᱵᱷᱟᱹᱜᱤ ᱠᱟᱛᱷᱟ ᱠᱟᱱ ᱜᱮᱭᱟ, ᱠᱤ ᱞᱟᱜᱟ ᱵᱟᱲᱟ ᱦᱩᱭᱩᱜᱼᱟ, ᱟᱨ ᱵᱟᱠᱷᱟᱱ ᱫᱚ ᱧᱮᱞ ᱜᱮ ᱥᱮᱠᱮᱱᱰ ᱦᱮᱱᱰ ᱦᱟᱛᱟᱣ ᱠᱟᱛᱮ ᱫᱚ ᱱᱚᱜᱼᱚ ᱱᱚᱝᱠᱟ ᱯᱨᱚᱵᱞᱮᱢ ᱦᱩᱭᱩᱜ ᱠᱟᱱᱟ᱾ ᱚᱱᱟᱛᱮ ᱦᱟᱛᱟᱣ ᱠᱷᱟᱱ ᱯᱮ ᱥᱮᱬᱟ ᱜᱟᱹᱰᱤ ᱠᱚᱫᱚ ᱯᱷᱟର୍ᱥᱴ ᱦᱮᱱᱰ ᱜᱮ ᱦᱟᱛᱟᱣ ᱯᱮ, ᱢᱚᱛᱞᱚᱵ ᱠᱤ ᱯᱩᱨᱟᱹ ᱱᱟᱣᱟᱱᱟᱜ ᱜᱮ᱾ ᱞᱚᱜᱚᱱ ᱵᱮᱴᱨᱤ ᱨᱟᱠᱟᱵ ᱢᱮ, ᱵᱮᱴᱨᱤ ᱨᱟᱠᱟᱵ ᱢᱮ᱾ ᱵᱷᱟᱨᱤ ᱜᱮᱭᱟ᱾ ᱵᱟᱭ ᱵᱷᱟᱨᱤᱭᱟ ᱥᱮ᱾ ᱤᱧ ᱮᱱᱟᱝ ᱛᱩᱞ ᱠᱟᱛᱮ ᱤᱧ ᱠᱷᱩᱫᱤᱧ ᱥᱟᱢᱵᱟᱣ ᱟᱠᱟᱫ ᱠᱷᱟᱱᱮ᱾ ᱟᱢ ᱫᱚ ᱦᱟᱴᱴᱟ ᱠᱷᱟᱴᱴᱟ ᱠᱩᱲᱤ ᱠᱟᱱᱟᱢ ᱥᱮ ᱭᱟ? ᱜᱟᱹᱰᱤ ᱵᱮᱴᱨᱤ᱾ ᱦᱟᱴᱴᱟ ᱠᱷᱟᱴᱴᱟ ᱦᱚᱲ ᱠᱟᱱᱟᱢ ᱟᱢ ᱫᱚ᱾ ᱴᱷᱤᱠ ᱨᱮ ᱚᱵᱚᱥᱥᱚ᱾ ᱵᱟᱥ, ᱵᱟᱥ, ᱵᱟᱥ᱾ ᱤᱧ ᱛᱮᱦᱮᱧ ᱞᱟᱭᱠᱤ ᱵᱷᱤᱰᱤᱭᱳ ᱵᱤᱨᱟᱴ ᱮᱢ ᱵᱮᱱᱟᱣᱮᱫ ᱛᱟᱦᱮᱱᱟ, ᱟᱸᱡᱚᱢ ᱵᱟᱲᱟᱭᱮᱫ ᱛᱟᱦᱮᱱᱟ ᱠᱷᱚᱵᱚᱨ ᱠᱚ᱾ ᱞᱟᱭᱠᱤ᱾ ᱵᱟᱢ ᱫᱮᱠᱷᱟᱣ ᱫᱤᱧᱟ᱾ ᱴᱟᱠᱟ ᱴᱟᱠ᱾ ᱦᱮᱸ? ᱵᱟᱹᱧ ᱵᱮᱱᱟᱣ ᱟᱠᱟᱫ ᱥᱮ ᱱᱮᱴᱣᱟᱨᱠ ᱨᱮ᱾ ᱢᱮᱠᱟᱯ ᱟᱛᱮ ᱫᱚ ᱪᱮᱦᱨᱟ ᱧᱚᱜ ᱧᱮᱞᱚᱜ ᱠᱟᱱᱟ᱾ ᱢᱮᱠᱟᱯ ᱜᱮ ᱵᱟᱹᱧ ᱞᱟᱜᱟᱣ ᱟᱠᱟᱫᱟ᱾ ᱮᱱᱟᱝ ᱫᱚ ᱵᱟᱢ, ᱮᱱᱟᱝ ᱦᱟᱴᱮᱢ ᱪᱟᱞᱟᱜ ᱢᱮᱱᱛᱮ ᱫᱚ? ᱠᱨᱤᱢ ᱠᱷᱟᱹᱞᱤ᱾ ᱦᱳᱭᱛᱳ ᱠᱨᱤᱢ ᱜᱮ, ᱠᱨᱤᱢ ᱛᱮᱜᱮ ᱛᱚ ᱴᱷᱤᱠ ᱧᱮᱞᱚᱜᱼᱟ᱾ ᱚᱱᱟ ᱪᱮᱫ ᱠᱟᱱᱟ? ᱚᱪᱚᱜ ᱢᱮᱥᱮ ᱱᱤ, ᱦᱩᱰᱤᱧ ᱦᱩᱰᱤᱧ ᱡᱚᱱᱮ ᱞᱮᱠᱟᱱᱤᱡ ᱛᱩᱯᱩᱫ ᱮᱢᱚᱱ ᱟᱠᱟᱫ ᱢᱮ, ᱩᱱᱤ ᱫᱚ ᱦᱚᱨᱚᱵᱚᱨᱚ ᱪᱟᱵᱟᱜᱼᱟ᱾ ᱠᱟᱱᱟ᱾ ᱥᱟᱭᱤᱰ ᱥᱟᱭᱤᱰ ᱠᱟᱛᱮ ᱱᱟ ᱛᱟᱨ᱾ ᱱᱤᱛᱚᱜ ᱧᱮᱞ ᱦᱩᱭᱩᱜᱼᱟ ᱠᱤ ᱥᱤᱜᱽᱱᱮᱞ ᱦᱚᱸ ᱦᱤᱡᱩᱜ ᱠᱟᱱᱟ ᱥᱮ ᱵᱟᱝ ᱜᱮ᱾ ᱵᱟᱥ, ᱥᱤᱜᱽᱱᱮᱞ ᱯᱩᱨᱟᱹ ᱯᱩᱨᱤ ᱦᱤᱡᱩᱜ ᱠᱟᱱᱟ ᱵᱮᱥ ᱴᱷᱤᱠ᱾ ᱥᱴᱟᱨᱴ ᱩᱛᱟᱹᱨᱚᱜ ᱢᱟ ᱜᱟᱹᱰᱤ ᱠᱚ ᱞᱚᱜᱚᱱ ᱫᱷᱟᱨᱟ᱾ ᱱᱤᱭᱩᱴᱨᱟᱞ ᱜᱮᱭᱟ ᱵᱟᱠᱷᱟᱱ ᱫᱟᱹᱲ ᱩᱛᱟᱹᱨᱟ᱾ ᱥᱴᱟᱨᱴ ᱢᱮ᱾ ᱱᱤᱛᱚᱜ ᱪᱟᱞᱟᱜ ᱦᱩᱭᱩᱜ ᱠᱟᱱᱟ ᱦᱟᱹᱛᱤ ᱧᱮᱞ, ᱢᱟᱱᱮ ᱠᱤ ᱢᱟᱢᱚ ᱚᱲᱟᱜ ᱥᱩᱨ ᱥᱮᱫ ᱨᱮ ᱦᱟᱹᱛᱤ ᱢᱮᱱᱟᱜ ᱠᱚᱣᱟ ᱟᱹᱰᱤ ᱜᱟᱱ ᱜᱮ, ᱢᱟᱱᱮ ᱟᱴ ᱱᱚᱴᱤ ᱠᱚ ᱞᱟᱹᱭ ᱮᱫᱟ᱾ ᱛᱚ ᱢᱚᱱᱮ ᱵᱟᱲᱟᱭ ᱦᱩᱭᱩᱜ ᱠᱟᱱ ᱛᱟᱦᱮᱸ ᱪᱚᱞᱚ ᱧᱮᱞ ᱟᱹᱜᱩ ᱠᱚ ᱦᱩᱭᱩᱜᱼᱟ᱾ ᱥᱮ ᱵᱤ ᱦᱟᱹᱛᱤ ᱧᱮᱞ ᱢᱟ ᱵᱟᱝ ᱵᱷᱟᱜᱮᱭᱟ ᱢᱤᱫ ᱦᱤᱥᱟᱹᱵ ᱛᱮ ᱞᱟᱹᱭ ᱞᱮᱠᱷᱟᱱ, ᱪᱤᱠᱟᱹᱛᱮ ᱡᱟᱦᱟᱸ ᱨᱚᱠᱮᱴ ᱢᱮᱱᱟᱭᱟ, ᱡᱟᱦᱟᱸ ᱵᱟᱹᱧ ᱞᱟᱹᱭᱮᱫ ᱛᱟᱦᱮᱱᱟ ᱠᱤ ᱠᱨᱤᱠᱮᱴ ᱨᱮ ᱫᱷᱳᱱᱤ ᱟᱨ ᱦᱟᱹᱛᱤ ᱨᱮ ᱨᱚᱠᱮᱴ ᱟᱹᱰᱤ ᱜᱮ ᱯᱷᱮᱢᱟᱥ ᱠᱟᱱᱟ ᱱᱚᱛᱮ ᱨᱮᱫᱚ᱾ ᱛᱚ ᱟᱹᱰᱤ ᱡᱳᱨᱮ ᱞᱟᱜᱟ ᱠᱟᱱᱟ᱾ ᱛᱚ ᱱᱚᱰᱮ ᱫᱚ ᱵᱳᱫᱷᱚᱭ ᱩᱱᱤ ᱫᱚ ᱵᱟᱹᱱᱩᱭ, ᱩᱱᱤ ᱫᱚ ᱥᱤᱝᱜᱮᱞ ᱜᱮ ᱢᱮᱱᱟᱭᱟ᱾ ᱛᱚ ᱱᱩᱠᱩ ᱫᱚ ᱜᱨᱩᱯ ᱨᱮ ᱢᱮᱱᱟᱜ ᱠᱚᱣᱟ, ᱚᱱᱟ ᱠᱷᱟᱹᱛᱤᱨ ᱢᱚᱱᱮ ᱦᱩᱭᱩᱜ ᱠᱟᱱᱟ ᱠᱤ ᱪᱚᱞᱚ ᱢᱤᱫ ᱫᱷᱟᱣ ᱧᱮᱞ ᱟᱹᱜᱩ ᱠᱚ ᱦᱩᱭᱩᱜᱼᱟ᱾ ᱟᱹᱰᱤᱜᱟᱱ ᱠᱚᱲᱟ ᱠᱚ ᱪᱟᱞᱟᱣ ᱠᱟᱱᱟ, ᱢᱟᱱᱮ ᱫᱟᱫᱟ ᱠᱚ ᱵᱚᱭᱦᱟ ᱠᱚ ᱢᱮᱱᱟᱜ ᱠᱚᱣᱟ᱾ ᱛᱤᱱ ᱦᱚᱲ ᱠᱚ ᱦᱮᱡ ᱠᱟᱱᱟ? ᱛᱤᱱᱟᱹᱜ ᱢᱮᱱᱟᱜ ᱠᱚᱣᱟ? ᱢᱟᱭᱟ, ᱚᱠᱟ ᱥᱮᱫ ᱨᱮ ᱢᱮᱱᱟᱜ ᱠᱚᱣᱟ? ᱦᱳᱭ᱾ ᱭᱟ, ᱵᱚᱛᱚᱨ ᱜᱮ ᱵᱩᱡᱷᱟᱹᱜᱼᱟ, ᱦᱟᱹᱛᱤ ᱞᱮᱠᱟ ᱛᱤᱥ ᱦᱚᱸ ᱵᱟᱝ ᱪᱟᱞᱟᱣ ᱵᱟᱲᱟ ᱦᱩᱭ ᱠᱟᱱᱟ᱾ ᱟᱨ ᱩᱱᱟᱹᱜ ᱞᱟᱴᱟ ᱞᱟᱝ ᱵᱚᱞᱚᱱ ᱠᱷᱟᱱ ᱩᱰᱩᱠ ᱫᱟᱲᱮᱭᱟᱜᱼᱟ ᱥᱮ ᱵᱟᱝᱜᱮ? ᱱᱚᱣᱟᱴᱟᱜ ᱮᱨᱤᱭᱟ ᱨᱮ ᱢᱮᱱᱟᱜ ᱠᱚᱣᱟ ᱦᱟᱹᱛᱤ ᱫᱚ ᱦᱟᱸᱜ, ᱞᱮᱠᱤᱱ ᱱᱤᱛᱚᱜ ᱫᱚ ᱵᱟᱠᱚ ᱧᱮᱞᱚᱜ ᱠᱟᱱᱟ ᱵᱷᱤᱛᱨᱤ ᱥᱮᱱ ᱨᱮ᱾ ᱪᱤᱠᱟᱹᱛᱮ ᱢᱮᱫ ᱛᱮᱜᱮ ᱵᱟᱹᱧ ᱧᱮᱞ ᱧᱟᱢᱮᱫ ᱠᱚᱣᱟ, ᱟᱯᱮ ᱯᱷᱳᱱ ᱛᱮ ᱪᱤᱠᱟᱹᱧ ᱫᱮᱠᱷᱟᱣ ᱟᱯᱮ ᱛᱟᱵᱚᱱᱟ? ᱟᱹᱰᱤ ᱡᱟᱹᱥᱛᱤ ᱞᱮ ᱦᱮᱡ ᱛᱟᱦᱮᱸ ᱞᱮᱱ ᱛᱟᱦᱮᱱᱟ, ᱞᱮᱠᱤᱱ ᱱᱚᱛᱮ ᱠᱷᱚᱱ ᱫᱚ ᱦᱟᱹᱛᱤ ᱠᱚ ᱯᱟᱨᱚᱢᱮᱱᱟ᱾ ᱮᱠᱪᱩᱭᱮᱞᱤ ᱥᱚᱲᱚᱠ ᱫᱷᱟᱨᱮ ᱠᱚ ᱞᱟᱹᱭᱮᱫ ᱛᱟᱦᱮᱱᱟ, ᱛᱚ ᱚᱱᱛᱮ ᱫᱚ ᱱᱤᱛᱚᱜ ᱵᱟᱞᱮ ᱪᱟᱞᱟᱜᱼᱟ᱾ ᱪᱤᱠᱟᱹᱛᱮ ᱠᱨᱤᱠᱮᱴ ᱠᱷᱮᱞ ᱨᱮᱭᱟᱜ ᱢᱮᱱᱟᱜᱼᱟ ᱱᱤᱛᱚᱜ᱾ ᱛᱚ ᱠᱟᱹᱡ ᱞᱟᱦᱟ ᱠᱨᱤᱠᱮᱴ ᱞᱮ ᱠᱷᱮᱞᱟ, ᱤᱱᱟᱹ ᱯᱚᱨᱮ ᱜᱮ ᱫᱟᱠᱟ ᱠᱚ ᱡᱚᱢ ᱵᱟᱲᱟ ᱠᱟᱛᱮ ᱞᱮ ᱢᱚᱱᱮᱭᱮᱫᱼᱟ ᱠᱤ ᱡᱩᱫᱤ ᱯᱷᱟᱨᱟᱠ ᱨᱮᱠᱚ ᱩᱰᱩᱠᱚᱜᱼᱟ, ᱛᱚ ᱟᱨ ᱢᱤᱫ ᱫᱷᱟᱣ ᱦᱮᱡ ᱦᱩᱭᱩᱜᱼᱟ ᱦᱟᱸᱜ᱾ ᱧᱟᱢ ᱠᱮᱫᱟᱢ ᱥᱮ ᱵᱟᱝ? ᱧᱟᱢ ᱠᱮᱫᱟᱢ ᱥᱮ ᱵᱟᱝ? ᱳᱦᱳ᱾ ᱥᱟᱵᱮ ᱢᱮ, ᱥᱟᱵᱮ ᱢᱮ, ᱞᱚᱜᱚᱱ ᱥᱟᱵᱮ ᱢᱮ, ᱥᱟᱵᱮ ᱢᱮ, ᱥᱟᱵᱮ ᱢᱮ, ᱥᱟᱵᱮ ᱢᱮ, ᱞᱚᱜᱚᱱ ᱥᱟᱵᱮ ᱢᱮ᱾ ᱥᱟᱵᱮ ᱛᱟᱞᱟᱝ ᱢᱮ, ᱞᱚᱜᱚᱱ, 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 ᱞᱚᱜᱚᱱ ᱥᱟᱵᱮ᱾ ᱳᱦᱳ᱾ ᱪᱮᱫ ᱯᱤᱴᱷᱟᱹ ᱠᱟᱱᱟ? ᱚ᱾ ᱛᱮᱦᱮᱧ ᱫᱚ ᱪᱮᱫ ᱠᱷᱟᱹᱛᱤᱨ ᱯᱮ ᱯᱤᱴᱷᱟᱹ ᱟᱠᱟᱫ ᱛᱚᱵᱮ? ᱥᱮ ᱪᱮᱫ? ᱚᱢᱵᱚᱵᱚᱛᱤ, ᱦᱳᱭ, ᱦᱳᱭ, ᱚᱢᱵᱚᱵᱚᱛᱤ ᱥᱟᱠᱨᱟᱛ ᱛᱮᱦᱮᱧ᱾ ᱦᱳᱭ, ᱦᱳᱭ, ᱚᱢᱵᱚᱵᱚᱛᱤ ᱥᱟᱠᱨᱟᱛ᱾ ᱮ ᱵᱷᱟᱞᱩ, ᱡᱚᱢᱟᱢ ᱥᱮ ᱪᱮᱫ ᱭᱟ? ᱡᱚᱢᱟᱢ? ᱵᱟᱭ ᱡᱚᱢᱟ ᱱᱩᱭ ᱫᱚ᱾ ᱯᱤᱴᱷᱟᱹᱢ ᱡᱚᱢ ᱠᱮᱜᱼᱟ ᱥᱮ ᱵᱟᱝᱜᱮ? ᱡᱚᱢ ᱠᱮᱜᱼᱟᱹᱧ᱾ ᱛᱤᱱᱟᱹᱜ ᱰᱷᱮᱨᱮᱢ ᱡᱚᱢ ᱠᱮᱜᱼᱟ? ᱢᱤᱫ ᱜᱟᱫᱟ᱾ ᱥᱟᱹᱨᱤ ᱥᱮ ᱮᱲᱮ ᱠᱟᱛᱷᱟ ᱨᱚᱲ ᱠᱟᱱᱟ? ᱥᱟᱹᱨᱤ ᱛᱮ᱾ ᱵᱟᱹᱪᱠᱟᱹ ᱜᱤᱫᱽᱨᱟᱹ ᱞᱮᱠᱟ ᱧᱮᱞᱚᱜ ᱠᱟᱱᱟᱢ ᱥᱮ? ᱱᱚᱣᱟ ᱫᱚ ᱩᱵ ᱛᱟᱭ ᱱᱩᱭᱟᱜ ᱫᱚ᱾ ᱟᱨ ᱟᱹᱰᱤ ᱜᱷᱟᱹᱲᱤᱡ ᱠᱷᱮᱞ ᱦᱩᱭᱱᱟ, ᱛᱚ ᱠᱷᱮᱞ ᱠᱟᱛᱮ ᱱᱤᱛᱚᱜ ᱢᱟᱢᱚ ᱚᱲᱟᱜ ᱨᱮ ᱯᱤᱴᱷᱟᱹ ᱠᱚ ᱵᱮᱱᱟᱣ ᱟᱠᱟᱫ ᱛᱟᱦᱮᱱᱟ᱾ ᱱᱚᱜᱼᱚᱭ ᱱᱚᱛᱮ ᱨᱮᱯᱮ ᱧᱮᱞ ᱫᱟᱲᱮᱭᱟᱜᱼᱟ, ᱥᱩᱠᱨᱤ ᱡᱤᱞ ᱯᱤᱴᱷᱟᱹ᱾ ᱟᱥᱟᱭᱮᱫᱟᱹᱧ ᱥᱟᱱᱟᱢ ᱦᱚᱲ ᱛᱮᱦᱮᱧ ᱫᱚᱯᱮ ᱯᱤᱴᱷᱟᱹ ᱠᱟᱜ ᱜᱮᱭᱟ ᱥᱮ ᱪᱮᱫ ᱞᱮᱠᱟ? ᱡᱚᱢ ᱵᱟᱲᱟ ᱞᱮᱢ ᱥᱮ? ᱢᱟᱥᱮ ᱪᱟᱠᱷᱟᱭ ᱛᱟᱞᱟᱝ ᱢᱮ ᱢᱤᱫᱴᱟᱝ, ᱪᱮᱫ ᱞᱮᱠᱟ ᱥᱤᱵᱤᱞᱟ ᱥᱮ ᱵᱟᱝ ᱥᱤᱵᱤᱞᱟ? ᱪᱟᱠᱷᱟᱭ ᱛᱟᱞᱟᱝ ᱢᱮᱥᱮ᱾ ᱪᱮᱫ ᱞᱮᱠᱟ? ᱥᱤᱵᱤᱞᱟ᱾ ᱫᱚᱢᱮ ᱥᱤᱵᱤᱞᱟ ᱥᱮ? ᱥᱤᱵᱤᱞ ᱠᱟᱱᱟ᱾ ᱫᱚᱢᱮ ᱥᱤᱵᱤᱞ ᱠᱟᱱᱟ᱾ ᱫᱚᱢᱮ ᱡᱚᱢ ᱥᱟᱱᱟ ᱠᱟᱱᱟ᱾ ᱦᱚᱸ, ᱚᱱᱠᱟ ᱵᱟᱠᱚ ᱞᱟᱹᱭᱟ, ᱚᱱᱠᱟ ᱵᱟᱠᱚ ᱞᱟᱹᱭᱟ᱾ ᱱᱚᱣᱟ ᱠᱟᱱᱟ ᱯᱤᱴᱷᱟᱹ, ᱡᱚᱠᱤ ᱤᱧ ᱚᱲᱟᱜ ᱞᱟᱹᱜᱤᱫ ᱤᱧ ᱤᱫᱤᱭᱮᱫᱟ᱾ ᱱᱚᱣᱟ ᱥᱩᱨ ᱥᱩᱯᱩᱨ ᱨᱮ, ᱢᱟᱱᱮ ᱠᱤ ᱢᱟᱢᱟ ᱚᱲᱟᱜ ᱠᱷᱚᱱ ᱠᱟᱹᱡ ᱛᱟᱞᱟᱝ ᱥᱩᱨ ᱨᱮᱜᱮ ᱦᱟᱹᱛᱤ ᱢᱮᱱᱟᱜ ᱠᱚᱣᱟ, ᱛᱚ ᱞᱚᱜᱚᱱ ᱫᱷᱟᱨᱟ ᱚᱲᱟᱜ ᱪᱟᱞᱟᱜ ᱦᱩᱭᱩᱜᱼᱟ ᱫᱤᱱ ᱵᱮᱲᱟ ᱨᱮᱜᱮ, ᱟᱨ ᱠᱟᱹᱡ ᱛᱟᱞᱟᱝ ᱨᱟᱱ ᱠᱚ ᱦᱟᱛᱟᱣ ᱦᱩᱭᱩᱜᱼᱟ ᱛᱮᱦᱮᱧ᱾ ᱩᱱᱤ ᱵᱩᱲᱦᱤ ᱞᱟᱡ ᱦᱟᱹᱥᱩᱭᱮ ᱠᱟᱱ ᱛᱟᱞᱮᱭᱟ ᱛᱮᱦᱮᱧ, ᱩᱱᱤ ᱟᱨ ᱤᱧ ᱵᱟᱹᱦᱩ ᱪᱤᱰᱤᱨ ᱮᱫᱟ᱾ ᱠᱩᱡ ᱢᱮᱦᱱᱚᱛᱤ ᱠᱩᱲᱤ, ᱢᱤᱥᱮᱥ, ᱛᱮᱦᱮᱧ ᱵᱷᱤᱰᱤᱭᱳ ᱵᱮᱱᱟᱣ ᱞᱮᱫ ᱥᱮ ᱵᱟᱝ ᱜᱮ? ᱠᱷᱟᱹᱞᱤ ᱜᱮ, ᱚ, ᱡᱟᱱᱛᱮ ᱨᱮᱠᱷᱟ᱾ ᱮᱢᱟᱭ ᱢᱮ᱾ ᱪᱤᱰᱤᱨ ᱫᱟᱢ ᱥᱮ? ᱚᱦᱚᱸ᱾ ᱵᱟᱝ᱾ ᱨᱟᱱ ᱪᱮᱫ ᱠᱟᱱᱟ ᱟᱹᱜᱩ ᱦᱚᱪᱚ ᱠᱤᱫᱤᱧᱟ? ᱟᱹᱜᱩ ᱜᱤᱧ ᱟᱹᱜᱩ ᱦᱚᱪᱚ ᱠᱟᱜᱼᱟ᱾ ᱮᱠᱥᱴᱨᱟ ᱚᱱᱟ ᱫᱚ᱾ ᱚ, ᱮᱠᱥᱴᱨᱟ᱾ ᱮᱠᱥᱴᱨᱟ᱾ ᱦᱟᱹᱛᱤ ᱠᱚᱠᱚ ᱦᱤᱡᱩᱜ ᱠᱟᱱᱟ᱾ ᱤᱱᱟᱹ ᱯᱚᱨᱮᱢ ᱦᱟᱹᱛᱤ ᱠᱚᱠᱚ ᱦᱤᱡᱩᱜᱼᱟ, ᱧᱤᱫᱟᱹ ᱚᱠᱚᱭ ᱡᱟᱦᱟᱱᱟᱜ ᱜᱮ ᱠᱷᱟᱹᱞᱤ ᱟᱹᱛᱷᱟᱹᱲᱤ ᱜᱮ ᱪᱟᱯᱟᱫ ᱜᱤᱰᱤ ᱭᱟ, ᱵᱟ, ᱠᱩᱞᱤ ᱦᱚᱸ ᱛᱚ ᱠᱳᱱᱳ ᱵᱩᱨᱟᱭ ᱠᱟᱱᱟ, ᱞᱟᱹᱭ ᱢᱮᱥᱮ᱾ ᱱᱚᱣᱟ ᱫᱚ ᱨᱮᱸᱜᱮᱡ ᱞᱟᱡ ᱨᱮ ᱡᱚᱢ ᱢᱮ ᱢᱤᱫᱴᱟᱝ᱾ ᱦᱳᱭ, ᱮᱱᱛᱮ ᱱᱤᱛ ᱤᱧ ᱡᱚᱢᱟ ᱱᱟᱦᱟᱜ᱾ ᱦᱳᱭ, ᱱᱚᱣᱟ ᱫᱚ ᱜᱮᱥ ᱨᱮᱭᱟᱜ ᱠᱟᱱᱟ᱾ ᱦᱳᱭ, ᱦᱳᱭ᱾ ᱟᱨ ᱢᱤᱫᱴᱟᱝ ᱡᱟᱦᱟᱸ ᱢᱮᱱᱟᱜᱼᱟ, ᱦᱮᱸ, ᱱᱚᱣᱟ ᱫᱚ ᱞᱟᱡ ᱦᱟᱹᱥᱩ᱾ ᱱᱚᱣᱟᱴᱟᱜ, ᱱᱚᱣᱟ ᱫᱚ ᱞᱟᱡ ᱦᱟᱹᱥᱩ ᱨᱮᱭᱟᱜ ᱠᱟᱱᱟ᱾ ᱦᱮᱸ, ᱦᱮᱸ᱾ ᱛᱤᱱᱟᱹᱜ ᱡᱳᱨ ᱦᱟᱹᱥᱩᱭᱮᱫ ᱢᱮᱭᱟ? ᱦᱟᱹᱥᱩᱧᱟ, ᱞᱚᱞᱚᱜ ᱛᱤᱧᱟ, ᱦᱮᱸ᱾ ᱞᱚᱞᱚᱜ ᱛᱮ ᱟᱫᱚ ᱞᱟᱡ ᱦᱟᱹᱥᱩᱧᱟ, ᱞᱟᱡ ᱦᱟᱹᱥᱩ ᱞᱮᱠᱷᱟᱱ᱾ ᱞᱮᱠᱤᱱ ᱞᱟᱫᱱᱟ ᱥᱮᱱ ᱫᱚ ᱵᱟᱭ ᱫᱟᱜᱮᱫ ᱛᱟᱦᱮᱱᱟ, ᱤᱧ ᱢᱟᱢᱟ ᱚᱲᱟᱜ ᱥᱮᱱ ᱫᱚ᱾ ᱡᱚᱠᱷᱚᱱ ᱦᱚᱨ ᱚᱱᱮ ᱡᱟᱦᱮᱨ ᱡᱮᱢᱱᱤ ᱜᱮ ᱞᱮᱵᱮᱫ ᱠᱮᱜᱼᱟ, ᱱᱚᱛᱮ ᱫᱚ ᱯᱩᱨᱟᱹ ᱫᱟᱜ ᱟᱨ ᱫᱟᱜ, ᱛᱚ ᱦᱟᱞᱠᱟ ᱦᱟᱞᱠᱟ ᱤᱧ ᱞᱚᱦᱚᱫ ᱮᱱᱟ᱾ ᱛᱚ ᱟᱨ ᱠᱟᱹᱡ ᱠᱟᱹᱡ ᱡᱟᱢᱟ ᱦᱚᱸ ᱞᱚᱦᱚᱫ ᱠᱟᱱᱟ, ᱛᱚ ᱵᱚᱫᱚᱞ ᱞᱮᱜᱮᱧ᱾ ᱛᱮᱦᱮᱧ ᱢᱟ ᱵᱟᱹᱧ ᱛᱩᱯᱩ ᱟᱠᱟᱱᱟ᱾ ᱟᱨᱤᱧ ᱪᱤᱱᱛᱟᱹᱭᱟ ᱛᱩᱯᱩᱱᱟᱹᱧ ᱥᱮ ᱵᱟᱝ ᱜᱮ, ᱵᱟᱠᱷᱟᱱ ᱜᱟᱯᱟ ᱩᱛᱟᱹᱨ, ᱜᱟᱯᱟ ᱠᱷᱚᱱ ᱫᱚ ᱥᱮᱛᱟᱜ ᱨᱤᱧ ᱛᱩᱯᱩᱱᱟ, ᱵᱟᱠᱷᱟᱱ ᱫᱚ ᱧᱮᱞ ᱮᱫᱟᱹᱧ ᱠᱤ ᱛᱩᱯᱩ ᱜᱮ ᱵᱟᱹᱧ ᱫᱟᱲᱮᱭᱟᱜ ᱠᱟᱱᱟ᱾ ᱛᱮᱦᱮᱧ ᱫᱚ ᱪᱮᱫ ᱠᱷᱟᱹᱛᱤᱨ ᱯᱮ ᱯᱤᱴᱷᱟᱹ ᱟᱠᱟᱫ ᱛᱚᱵᱮ? ᱪᱮᱫ ᱠᱚ ᱞᱟᱹᱭᱟ? ᱚᱢᱵᱚᱵᱚᱛᱤ ᱥᱮ ᱪᱮᱫ? ᱚᱢᱵᱚᱵᱚᱛᱤ, ᱦᱳᱭ, ᱦᱳᱭ᱾